ᱱᱩᱭ ᱡᱟᱦᱟᱸᱭ ᱯᱟᱹᱴᱷᱩᱣᱟᱹ ᱵᱚᱱ ᱧᱮᱞᱮ ᱠᱟᱱᱟ, ᱱᱩᱭ ᱠᱟᱹᱱᱩ, ᱱᱩᱭ ᱜᱮ ᱳᱭᱮᱥᱴ ᱵᱮᱝᱜᱚᱞ ᱨᱮ ᱱᱟᱠᱷᱟᱡ ᱯᱳᱭᱞᱳ ᱯᱚᱡᱤᱥᱚᱱᱮ ᱧᱟᱢ ᱟᱠᱟᱫᱟ᱾ 444 ᱥᱟᱭᱮᱱᱥ ᱛᱮ ᱯᱟᱲᱦᱟᱣ ᱠᱟᱛᱮᱫ, ᱱᱚᱣᱟ ᱤᱛᱩᱱ ᱟᱥᱲᱟ ᱨᱮ ᱥᱟᱭᱮᱱᱥ ᱛᱮ ᱯᱟᱲᱦᱟᱣ ᱠᱟᱛᱮᱫ ᱱᱟᱠᱷᱟᱡ 444, ᱱᱩᱭ ᱜᱮ ᱟᱵᱚᱭᱤᱡ ᱳᱭᱮᱥᱴ ᱵᱮᱝᱜᱚᱞ ᱯᱤᱭᱳᱨᱞᱤ ᱥᱟᱱᱛᱟᱞᱤ ᱢᱤᱰᱤᱭᱟᱢ ᱛᱮᱫᱚ ᱯᱳᱭᱞᱳ ᱴᱷᱟᱶ ᱮ ᱦᱟᱢᱮᱴ ᱟᱠᱟᱫᱟ ᱠᱟᱹᱱᱩ ᱥᱚᱨᱮᱱ᱾ ᱟᱪᱪᱷᱟ ᱠᱟᱹᱱᱩ, ᱛᱟᱦᱚᱞᱮ ᱪᱮᱫ ᱞᱮᱠᱟᱢ ᱵᱩᱡᱽ ᱮᱫᱟ ᱱᱚᱜᱼᱚᱭ ᱯᱳᱭᱞᱳ ᱴᱷᱟᱶ ᱧᱟᱢ ᱮᱫᱟ ᱥᱟᱱᱛᱟᱞᱤ ᱢᱤᱰᱤᱭᱟᱢ ᱛᱮ, ᱪᱮᱫ ᱞᱮᱠᱟᱢ ᱵᱩᱡᱷᱟᱹᱣ ᱮᱫᱟ? ᱤᱧ ᱡᱚᱠᱷᱚᱱ ᱯᱳᱭᱞᱳ ᱢᱟᱫᱽᱫᱷᱚᱢᱤᱠ ᱤᱧ ᱮᱢ ᱠᱮᱫᱟ, ᱡᱚᱠᱷᱚᱱ ᱡᱟᱦᱟᱸ ᱟᱞᱮᱭᱟᱜ ᱳᱭᱮᱥᱴ ᱵᱮᱝᱜᱚᱞ ᱨᱮᱱᱟᱜ ᱡᱟᱦᱟᱸ ᱢᱤᱫᱴᱮᱱ ᱞᱤᱥᱴ ᱩᱰᱩᱠ ᱞᱮᱱᱟ, ᱚᱸᱰᱮ ᱤᱧ ᱫᱚᱥᱟᱨ ᱴᱷᱟᱶ ᱤᱧ ᱦᱟᱢᱮᱴ ᱞᱮᱫᱟ᱾ ᱟᱫᱚ ᱩᱱ ᱠᱷᱚᱱ ᱜᱮ ᱤᱧᱟᱹᱜ ᱨᱤᱠᱟᱹ ᱫᱚ ᱛᱟᱦᱮᱸ ᱠᱟᱱᱟ ᱡᱮ HS ᱨᱮ ᱡᱮᱦᱮᱛᱩ ᱢᱮᱱᱟᱜ ᱠᱟᱫᱟ ᱢᱤᱫᱴᱤᱡ ᱵᱤᱱᱤᱰ, ᱚᱱᱟ ᱨᱮ ᱡᱟᱦᱟᱸ ᱞᱮᱠᱟᱛᱮ ᱳᱭᱮᱥᱴ ᱵᱮᱝᱜᱚᱞ ᱨᱮ ᱱᱟ ᱴᱚᱯ 10 ᱞᱤᱥᱴ ᱨᱮ ᱦᱮᱡ ᱦᱩᱭᱩᱜ ᱛᱤᱧᱟᱹ᱾ ᱛᱚ ᱟᱫᱚ ᱵᱤᱱᱤᱰ ᱮᱢ ᱵᱟᱲᱟ ᱠᱟᱛᱮ ᱡᱮᱦᱮᱛᱩ ᱱᱚᱣᱟ ᱨᱮᱡᱟᱞᱴ ᱩᱰᱩᱠ ᱮᱱᱟ, ᱤᱧ ᱧᱮᱞ ᱠᱮᱫᱟ ᱡᱮ ᱤᱧ ᱯᱳᱭᱞᱳ ᱴᱷᱟᱶ ᱤᱧ ᱦᱟᱢᱮᱴ ᱟᱠᱟᱫᱟ ᱯᱚᱱᱚᱛ ᱨᱮ᱾ ᱛᱚ ᱱᱚᱜᱼᱚ ᱱᱚᱣᱟ ᱧᱟᱢ ᱠᱟᱛᱮ ᱤᱧ ᱡᱟᱦᱟᱸ ᱤᱧᱟᱹᱜ ᱴᱟᱨᱜᱮᱴ ᱛᱟᱦᱮᱸ ᱠᱟᱱᱟ, ᱚᱸᱰᱮ ᱥᱟᱠᱥᱮᱥ ᱟᱠᱟᱱᱟ, ᱚᱱᱟ ᱠᱷᱟᱹᱛᱤᱨ ᱤᱧ ᱟᱹᱰᱤ ᱜᱚᱨᱚᱵᱽ ᱤᱧ ᱟᱹᱭᱠᱟᱹᱣ ᱮᱫᱟ, ᱟᱹᱰᱤ ᱠᱩᱥᱤᱧ ᱟᱹᱭᱠᱟᱹᱣ ᱮᱫᱟ᱾ ᱟᱭᱢᱟ ᱟᱭᱢᱟ ᱤᱛᱩᱱ ᱟᱥᱲᱟ ᱯᱟᱦᱴᱟ ᱠᱷᱚᱱ ᱦᱚᱸ ᱟᱭᱢᱟ ᱟᱭᱢᱟ ᱥᱟᱨᱦᱟᱣ᱾ ᱱᱤᱛᱚᱜ ᱫᱚ ᱱᱟᱜ ᱠᱷᱟᱡ ᱱᱤᱛᱚᱜ ᱵᱚᱱ ᱡᱟᱣᱨᱟ ᱟᱠᱟᱱᱟ ᱜᱩᱨᱩ ᱜᱚᱢᱠᱮᱭᱟᱜ ᱠᱟᱴᱟ ᱯᱚᱭᱨᱟᱱᱤ ᱨᱮ, ᱱᱟ ᱡᱟᱦᱟᱸ ᱫᱚ ᱥᱤᱛᱟᱱᱟᱛᱷᱯᱩᱨ ᱥᱩᱠᱟᱱᱛᱚ ᱥᱤᱛᱤ ᱦᱟᱭ ᱥᱠᱩᱞ, ᱱᱚᱰᱮ ᱵᱚᱱ ᱡᱟᱣᱨᱟ ᱟᱠᱟᱱᱟ᱾ ᱟᱫᱚ ᱥᱤᱛᱟᱱᱟᱛᱷᱯᱩᱨ ᱥᱩᱠᱟᱱᱛᱚ ᱥᱤᱛᱤ ᱦᱟᱭ ᱥᱠᱩᱞ ᱡᱟᱦᱟᱸ HS ᱨᱮᱱᱟᱜ ᱢᱟᱨᱠᱥ 426, ᱡᱟᱦᱟᱸ ᱫᱚ ᱥᱠᱩᱞ ᱨᱮᱱᱟᱜ ᱥᱮᱠᱮᱱᱰ ᱯᱚᱡᱤᱥᱚᱱ ᱠᱟᱱᱟ᱾ ᱢᱮᱱᱠᱷᱟᱱ ᱱᱚᱣᱟ ᱡᱩᱫᱤ ᱳᱭᱮᱥᱴ ᱵᱮᱝᱜᱚᱞ ᱵᱮᱯᱤ ᱥᱟᱱᱛᱟᱞᱤ ᱢᱤᱰᱤᱭᱟᱢ ᱡᱩᱫᱤ ᱵᱚᱱ ᱧᱮᱞᱟ, ᱡᱟᱦᱟᱸᱭ ᱫᱚ ᱦᱚᱭᱛᱳ ᱯᱷᱟᱥᱴ ᱞᱮᱝᱜᱩᱭᱮᱡᱽ ᱥᱟᱱᱛᱟᱞᱤ, ᱚᱱᱟᱜᱮ ᱥᱟᱱᱛᱟᱞᱤ ᱢᱤᱰᱤᱭᱟᱢ ᱢᱮᱱᱛᱮ ᱠᱚ ᱪᱟᱹᱞᱩᱭᱮᱫᱟ, ᱱᱚᱝᱠᱟᱱ ᱠᱟᱛᱷᱟ ᱫᱚ ᱵᱟᱝ ᱠᱟᱱᱟ᱾ ᱡᱟᱦᱟᱸ ᱯᱤᱭᱳᱨᱞᱤ ᱥᱟᱱᱛᱟᱞᱤ ᱢᱤᱰᱤᱭᱟᱢ, ᱱᱚᱣᱟ ᱯᱤᱭᱳᱨᱞᱤ ᱥᱟᱱᱛᱟᱞᱤ ᱢᱤᱰᱤᱭᱟᱢ ᱛᱮ ᱱᱚᱜᱼᱚᱭ 426, ᱱᱚᱣᱟ ᱫᱚ ᱡᱟᱦᱟᱸ ᱢᱟᱱᱮ ᱩᱢᱟᱹᱱᱚᱜ ᱠᱟᱱᱟ, ᱱᱚᱣᱟ ᱫᱚ ᱳᱭᱮᱥᱴ ᱵᱮᱝᱜᱚᱞ ᱨᱮᱱᱟᱜ ᱯᱷᱳᱨᱛᱷ ᱨᱮᱝᱠ ᱠᱟᱱᱟ᱾ ᱟᱫᱚ ᱯᱷᱳᱨᱛᱷ ᱨᱮᱝᱠ ᱡᱟᱦᱟᱸ ᱡᱚᱢᱩᱱᱟ ᱦᱮᱢᱵᱨᱚᱢᱮ ᱧᱟᱢ ᱟᱠᱟᱫ ᱛᱟᱵᱚᱱᱟ᱾ ᱡᱚᱢᱩᱱᱟ ᱦᱮᱢᱵᱨᱚᱢ, ᱱᱚᱣᱟ ᱟᱢ ᱯᱷᱳᱨᱛᱷ ᱯᱚᱡᱤᱥᱚᱱ ᱨᱮ ᱦᱮᱡ ᱠᱟᱛᱮ ᱪᱮᱫ ᱞᱮᱠᱟᱢ ᱵᱩᱡᱷᱟᱹᱣ ᱮᱫᱟ? ᱡᱚᱦᱟᱨ ᱜᱮ, ᱤᱧ ᱫᱚ ᱡᱚᱢᱩᱱᱟ ᱦᱮᱢᱵᱨᱚᱢ᱾ ᱱᱚᱣᱟ ᱯᱷᱳᱨᱛᱷ ᱯᱚᱡᱤᱥᱚᱱ ᱨᱮ ᱦᱮᱡ ᱠᱟᱛᱮ ᱤᱧ ᱢᱟᱱᱮ ᱵᱷᱟᱜᱮ ᱜᱤᱧ ᱵᱩᱡᱷᱟᱹᱣ ᱮᱫᱟ᱾ ᱟᱨ ᱢᱟᱱᱮ ᱞᱟᱦᱟ ᱠᱷᱚᱱ ᱜᱮ ᱱᱚᱣᱟ ᱫᱚ ᱤᱧᱟᱹᱜ ᱴᱟᱨᱜᱮᱴ ᱛᱟᱦᱮᱸ ᱞᱮᱱᱟ ᱡᱮ ᱴᱚᱯ 10 ᱢᱚᱫᱽᱫᱷᱮ ᱨᱮᱫᱚ ᱢᱟᱱᱮ ᱧᱩᱛᱩᱢᱤᱧ ᱟᱹᱜᱩᱭ ᱛᱤᱧᱟᱹ᱾ ᱟᱨ ᱱᱚᱣᱟ 426 ᱫᱚ ᱢᱚᱱᱮ ᱞᱤᱫᱟᱹᱧ ᱦᱚᱭᱛᱳ ᱠᱟᱹᱴᱤᱡ ᱢᱟᱱᱮ ᱟᱨ 5% ᱫᱚ ᱵᱮᱥᱤ ᱠᱚᱜ ᱛᱤᱧᱟᱹ, ᱢᱟᱱᱮ 90% ᱫᱚ ᱯᱩᱨᱟᱹᱧ ᱟᱥᱟ ᱞᱮᱜᱼᱟ, ᱠᱤᱱᱛᱩ ᱩᱱᱟᱹᱜᱴᱟ ᱵᱟᱹᱧ ᱥᱮᱱ ᱫᱟᱲᱮ ᱠᱟᱜ ᱨᱮᱦᱚᱸ ᱢᱟᱱᱮ 85% ᱫᱚ ᱦᱮᱡ ᱟᱠᱟᱱ ᱛᱤᱧᱟᱹ᱾ ᱛᱚ ᱤᱧ ᱱᱚᱣᱟ ᱱᱟᱢᱵᱟᱨ ᱧᱟᱢ ᱠᱟᱛᱮ ᱵᱷᱟᱜᱮ ᱜᱤᱧ ᱵᱩᱡᱷᱟᱹᱣ ᱮᱫᱟ᱾ ᱟᱪᱪᱷᱟ, ᱟᱭᱢᱟ ᱟᱭᱢᱟ ᱥᱟᱨᱦᱟᱣ, ᱟᱞᱮ ᱦᱚᱸ ᱜᱚᱨᱚᱵᱽ ᱞᱮ ᱟᱹᱭᱠᱟᱹᱣ ᱮᱫᱟ᱾ ᱥᱤᱛᱟᱱᱟᱛᱷᱯᱩᱨ ᱥᱩᱠᱟᱱᱛᱚ ᱥᱤᱛᱤ ᱦᱟᱭ ᱥᱠᱩᱞ ᱨᱮ ᱟᱨ ᱢᱤᱫᱴᱟᱝ ᱯᱟᱹᱴᱷᱩᱣᱟᱹ, ᱡᱟᱦᱟᱸᱭ ᱫᱚ ᱵᱟᱦᱟᱢᱚᱱᱤ ᱥᱚᱨᱮᱱ, ᱱᱩᱭ ᱵᱟᱦᱟᱢᱚᱱᱤ ᱥᱚᱨᱮᱱ ᱫᱚ ᱡᱩᱫᱤ ᱵᱚᱱ ᱧᱮᱞᱟ, 2022 ᱡᱟᱦᱟᱸ ᱢᱟᱫᱽᱫᱷᱚᱢᱤᱠ ᱮᱠᱡᱟᱢᱤᱱᱮᱥᱚᱱ ᱦᱩᱭ ᱞᱮᱱᱟ, ᱚᱱᱟ ᱨᱮ ᱱᱟᱠᱷᱟᱡ ᱯᱳᱭᱞᱳ ᱨᱮᱝᱠ ᱮ ᱛᱟᱦᱮᱸ ᱠᱟᱱᱟ᱾ ᱱᱤᱛᱚᱜ ᱱᱟᱠᱷᱟᱡ ᱥᱟᱭᱮᱱᱥ ᱛᱮ ᱯᱟᱲᱦᱟᱣ ᱠᱟᱛᱮ ᱱᱩᱭ ᱫᱚ ᱳᱭᱮᱥᱴ ᱵᱮᱝᱜᱚᱞ ᱨᱮ 5 ᱟᱱᱟᱜ ᱴᱷᱟᱶ ᱮ ᱦᱟᱢᱮᱴ ᱟᱠᱟᱫᱟ, ᱥᱟᱭᱮᱱᱥ ᱛᱮ ᱱᱩᱭ ᱯᱟᱲᱦᱟᱜ ᱠᱟᱱ ᱛᱟᱦᱮᱸᱫ᱾ ᱟᱫᱚ ᱱᱩᱭ 5 ᱟᱱᱟᱜ ᱴᱷᱟᱶ, ᱡᱟᱦᱟᱸ ᱫᱚ 422, ᱱᱚᱣᱟᱭ ᱧᱟᱢ ᱟᱠᱟᱫᱟ᱾ ᱟᱫᱚ ᱱᱚᱣᱟ ᱯᱷᱟᱥᱴ ᱯᱚᱡᱤᱥᱚᱱ ᱠᱷᱚᱱ 5 ᱟᱱᱟᱜ ᱯᱚᱡᱤᱥᱚᱱ ᱨᱮ ᱱᱟᱠᱷᱟᱡ ᱮᱢ ᱦᱮᱡ ᱟᱠᱟᱱᱟ, ᱪᱮᱫ ᱞᱮᱠᱟ ᱟᱹᱭᱠᱟᱹᱣ ᱫᱟᱢ? ᱛᱚ ᱵᱷᱟᱜᱮ ᱫᱚ ᱵᱷᱟᱜᱮ ᱜᱮ ᱵᱩᱡᱷᱟᱹᱣ ᱫᱤᱧ᱾ ᱛᱚ ᱤᱧ ᱡᱟᱦᱟᱸ ᱵᱷᱟᱹᱵᱤ ᱞᱟᱜᱼᱟ, ᱠᱤᱱᱛᱩ ᱚᱱᱟ ᱠᱷᱚᱱ ᱫᱚ ᱠᱟᱹᱴᱤᱡ ᱱᱟᱢᱵᱟᱨ ᱠᱚᱢ ᱟᱠᱟᱱᱟ᱾ ᱛᱚ ᱡᱟ ᱢᱮᱱᱟᱜᱼᱟ ᱴᱷᱤᱠ ᱜᱮ ᱢᱮᱱᱟᱜᱼᱟ ᱤᱧ᱾ ᱟᱪᱪᱷᱟ, ᱟᱭᱢᱟ ᱟᱭᱢᱟ ᱥᱟᱨᱦᱟᱣ᱾ ᱱᱩᱭ ᱫᱚ ᱟᱹᱰᱤ ᱯᱟᱹᱦᱤᱞ ᱠᱷᱚᱱ ᱜᱮ ᱱᱚᱣᱟ ᱥᱠᱩᱞ ᱨᱤᱱᱤᱡ ᱜᱮ ᱯᱟᱹᱴᱷᱩᱣᱟᱹ ᱠᱟᱱᱟᱭ᱾ ᱱᱚᱰᱮ ᱦᱚᱸ ᱞᱟᱹᱭ ᱞᱟᱹᱠᱛᱤ ᱠᱟᱱᱟ, ᱢᱟᱱᱮ ᱳᱭᱮᱥᱴ ᱵᱮᱝᱜᱚᱞ ᱨᱮᱱᱟᱜ ᱡᱟᱦᱟᱸ ᱢᱟᱫᱽᱫᱷᱚᱢᱤᱠ ᱵᱤᱱᱤᱰ, ᱱᱩᱠᱩ ᱡᱟᱦᱟᱸ 2022 ᱨᱮᱠᱚ ᱮᱢ ᱞᱮᱫᱟ, 22 ᱨᱮᱫᱚ ᱱᱟᱠᱷᱟᱡ ᱠᱟᱹᱱᱩ ᱥᱚᱨᱮᱱ ᱫᱚ ᱫᱚᱥᱟᱨ ᱴᱷᱟᱶ ᱮ ᱛᱟᱦᱮᱸ ᱠᱟᱱᱟ᱾ ᱟᱨ ᱚᱱᱠᱟᱜᱮ ᱱᱚᱣᱟ ᱤᱛᱩᱱ ᱟᱥᱲᱟ ᱨᱤᱱᱤᱡ ᱜᱮ ᱛᱟᱦᱮᱸ ᱠᱟᱱᱟᱭ ᱵᱟᱦᱟᱢᱩᱱᱤ ᱥᱚᱨᱮᱱ, ᱩᱱᱤ ᱫᱚ ᱯᱳᱭᱞᱳ ᱴᱷᱟᱶ ᱮ ᱦᱟᱢᱮᱴ ᱞᱮᱫᱟ᱾ ᱟᱫᱚ ᱢᱟᱱᱮ ᱦᱟᱢᱮᱴ ᱨᱮ ᱛᱟᱦᱮᱸ ᱠᱟᱱᱟᱭ, ᱡᱟᱦᱟᱸ ᱜᱮ ᱱᱤᱛᱚᱜ ᱫᱚ ᱡᱟᱦᱟᱸ ᱠᱟᱹᱱᱩ ᱥᱮᱠᱮᱱᱰ ᱯᱚᱡᱤᱥᱚᱱ ᱨᱮ ᱛᱟᱦᱮᱸ ᱠᱟᱱᱟ, ᱯᱷᱟᱥᱴ ᱯᱚᱡᱤᱥᱚᱱ ᱮ ᱦᱮᱡ ᱟᱠᱟᱱᱟ᱾ ᱱᱚᱣᱟ ᱥᱤᱛᱟᱱᱟᱛᱷᱯᱩᱨ ᱥᱠᱩᱞ ᱨᱮ ᱦᱮᱡ ᱠᱟᱛᱮ ᱱᱚᱜᱼᱚᱭ ᱢᱟᱱᱮ 2 ᱥᱮᱨᱢᱟ ᱪᱮᱫ ᱞᱮᱠᱟᱢ ᱟᱹᱭᱠᱟᱹᱣ ᱠᱮᱫᱟ? 2 ᱥᱮᱨᱢᱟ ᱯᱩᱭᱞᱩ ᱫᱚ ᱦᱮᱡ ᱥᱚᱢᱚᱭ ᱫᱚ ᱠᱟᱹᱡ ᱪᱩᱞᱩᱝ ᱮᱴᱠᱮᱴᱚᱬᱮ ᱫᱚ ᱦᱩᱭ ᱞᱮᱱᱟ, ᱡᱮᱦᱮᱛᱩ ᱢᱟᱫᱽᱫᱷᱚᱢᱤᱠ ᱯᱚᱨᱮ ᱱᱟᱣᱟ ᱱᱟᱣᱟ ᱥᱟᱵᱡᱮᱠᱴ ᱧᱟᱢ ᱠᱟᱹᱡ ᱪᱩᱞᱩᱝ ᱮᱴᱠᱮᱴᱚᱬᱮ ᱫᱚ ᱦᱩᱭ ᱞᱮᱱᱟ᱾ ᱯᱚᱨᱮ ᱯᱚᱨᱮᱛᱮ ᱡᱚᱠᱷᱚᱱ ᱢᱟᱪᱮᱫ ᱠᱚ ᱦᱮᱡ ᱮᱱᱟ, ᱯᱷᱤᱡᱤᱠᱥ ᱨᱮᱱ, ᱵᱟᱭᱳᱞᱚᱡᱤ ᱨᱮᱱ, ᱟᱞᱮ ᱡᱮᱦᱮᱛᱩ ᱵᱟᱭᱳ ᱥᱟᱭᱮᱱᱥ ᱠᱟᱱᱟᱞᱮ, ᱚᱱᱟ ᱥᱟᱱᱟᱢ ᱥᱟᱵᱡᱮᱠᱴ ᱨᱮᱱ ᱢᱟᱪᱮᱫ ᱠᱚ ᱦᱮᱡ ᱮᱱᱟ᱾ ᱛᱚ ᱩᱱᱠᱩᱣᱟᱜ ᱢᱤᱫᱴᱟᱝ ᱟᱹᱰᱤ ᱡᱳᱨ ᱢᱤᱫᱴᱟᱝ ᱠᱩᱨᱩᱢᱩᱴᱩ ᱟᱞᱮ ᱯᱨᱚᱛᱤ ᱢᱤᱫᱴᱤᱡ ᱡᱟᱦᱟᱸ ᱢᱤᱫᱴᱤᱡ ᱟᱠᱚᱣᱟᱜ ᱠᱟᱹᱢᱤ ᱦᱚᱨᱟ ᱠᱚ ᱫᱮᱠᱷᱟᱣ ᱠᱮᱫᱟ, ᱤᱧ ᱫᱚ ᱚᱱᱟ ᱞᱟᱹᱜᱤᱫ ᱫᱚ ᱟᱠᱚ ᱴᱷᱮᱱ ᱨᱤᱱᱤᱧ ᱛᱟᱦᱮᱱᱟ᱾ ᱡᱟᱦᱟᱸ ᱫᱚ ᱤᱧ ᱦᱚᱭᱛᱳ ᱱᱚᱣᱟ ᱫᱚ ᱟᱠᱚᱣᱟᱜ ᱡᱟᱦᱟᱸ ᱠᱟᱹᱢᱤ ᱦᱚᱨᱟ, ᱚᱱᱟ ᱫᱚ ᱦᱚᱭᱛᱳ ᱵᱟᱹᱧ ᱤᱭᱟᱹ ᱫᱟᱲᱮᱭᱟᱫᱟ, ᱢᱮᱱᱠᱷᱟᱱ ᱡᱟᱦᱟᱸ ᱜᱚᱢᱠᱮ ᱛᱟᱠᱚ ᱡᱟᱦᱟᱸ ᱟᱠᱚᱣᱟᱜ ᱠᱟᱹᱢᱤ ᱦᱚᱨᱟ ᱛᱟᱞᱟᱛᱮ ᱟᱞᱮ ᱠᱚ ᱥᱚᱨᱮᱥ ᱴᱷᱟᱶ ᱠᱚ ᱦᱟᱢᱮᱴ ᱦᱚᱪᱚ ᱠᱚ ᱜᱚᱲᱚ ᱠᱟᱣᱫᱤᱧᱟ, ᱤᱧᱟᱹᱜ ᱠᱩᱨᱩᱢᱩᱴᱩ ᱛᱮ, ᱥᱟᱶᱛᱮ ᱤᱧᱨᱮᱱ ᱜᱟᱛᱮ ᱠᱚ, ᱱᱩᱠᱩᱣᱟᱜ ᱠᱩᱨᱩᱢᱩᱴᱩ ᱛᱮᱜᱮ ᱤᱧ ᱱᱤᱛ ᱱᱚᱣᱟ ᱴᱷᱟᱶ ᱤᱧ ᱦᱟᱢᱮᱴ ᱟᱠᱟᱫᱟ᱾ ᱛᱚ ᱱᱚᱣᱟ ᱥᱠᱩᱞ ᱤᱫᱤ ᱠᱟᱛᱮ ᱱᱚᱣᱟ ᱜᱮ ᱡᱮ ᱡᱟᱦᱟᱸᱭ ᱡᱩᱫᱤ ᱟᱨᱚ ᱱᱚᱣᱟᱧ ᱢᱚᱱᱮᱭᱟ ᱡᱮ ᱱᱚᱣᱟ ᱳᱭᱮᱥᱴ ᱵᱮᱝᱜᱚᱞ ᱨᱮᱦᱚᱸ ᱥᱠᱩᱞ ᱢᱩᱫᱽ ᱨᱮᱫᱚ ᱡᱮᱦᱮᱛᱩ ᱢᱮᱱᱟᱜ ᱨᱮᱦᱚᱸ, ᱱᱚᱣᱟ ᱦᱚᱸ ᱠᱟᱹᱴᱤᱡ ᱟᱹᱰᱤ ᱱᱟᱯᱟᱭ ᱥᱠᱩᱞ ᱠᱟᱱ ᱜᱮᱭᱟ᱾ ᱠᱟᱨᱚᱱ ᱤᱧ ᱱᱚᱣᱟ ᱦᱮᱡ ᱠᱟᱛᱮ ᱱᱚᱰᱮᱱᱟᱜ ᱥᱠᱩᱞ ᱨᱮᱱᱟᱜ ᱱᱚᱰᱮᱱᱟᱜ ᱱᱮᱪᱟᱨ ᱠᱚᱧ ᱵᱩᱡᱷᱟᱹᱣ ᱠᱮᱫᱟ᱾ ᱛᱚ ᱤᱧ ᱠᱷᱚᱡᱽ ᱠᱟᱱᱟ ᱡᱮ ᱱᱚᱣᱟ ᱥᱠᱩᱞ ᱨᱮ ᱟᱨᱦᱚᱸ ᱡᱩᱫᱤ ᱡᱟᱦᱟᱸᱭ ᱠᱚ ᱱᱚᱝᱠᱟ ᱜᱮ ᱫᱟᱣ ᱦᱟᱢᱮᱴ ᱥᱟᱱᱟ ᱠᱚᱣᱟ, ᱱᱚᱣᱟ ᱥᱠᱩᱞ ᱨᱮᱠᱚ ᱦᱤᱡᱩᱜ ᱛᱟᱵᱚᱱ ᱢᱟ, ᱯᱟᱲᱦᱟᱜ ᱢᱟᱠᱚ, ᱱᱚᱰᱮ ᱨᱮᱱ ᱢᱟᱪᱮᱫ ᱠᱚ ᱱᱟᱭ ᱠᱚ ᱱᱟᱯᱟᱭ ᱜᱮᱭᱟ᱾ ᱥᱟᱶᱛᱮ ᱡᱩᱫᱤ ᱡᱟᱦᱟᱱᱟᱜ ᱮᱴᱠᱮᱴᱚᱬᱮ ᱱᱩᱠᱩ ᱜᱚᱢᱠᱮ ᱴᱷᱮᱱ ᱱᱚᱣᱟ ᱠᱚ ᱞᱟᱹᱭ ᱥᱚᱫᱚᱨ ᱢᱟ, ᱜᱚᱢᱠᱮ ᱠᱚ ᱚᱱᱟ ᱠᱚ ᱩᱫᱩᱜ ᱥᱚᱫᱚᱨ ᱟᱵᱚᱱᱟ᱾ ᱟᱫᱚ ᱱᱚᱜᱼᱚᱭ ᱡᱮ ᱟᱢ ᱫᱚ ᱢᱟᱫᱽᱫᱷᱚᱢᱤᱠ ᱫᱚ ᱱᱟᱠᱷᱟᱡ ᱮᱴᱟᱜ ᱥᱠᱩᱞ ᱠᱷᱚᱱ ᱨᱮᱢ ᱛᱟᱦᱮᱸ ᱠᱟᱱᱟ, ᱱᱤᱛᱚᱜ ᱫᱚ 11 12 ᱱᱚᱣᱟ ᱥᱠᱩᱞ ᱨᱮᱢ ᱯᱟᱲᱦᱟᱣ ᱮᱱᱟ᱾ ᱱᱚᱣᱟ 11 12 ᱱᱚᱜᱼᱚᱭ 2 ᱥᱮᱨᱢᱟ ᱛᱮ ᱟᱢ ᱱᱚᱰᱮᱱᱟᱜ ᱥᱟᱱᱛᱟᱞᱤ ᱢᱤᱰᱤᱭᱟᱢ ᱪᱮᱫ ᱞᱮᱠᱟᱢ ᱟᱹᱭᱠᱟᱹᱣ ᱠᱮᱫᱟ? ᱱᱚᱰᱮ ᱦᱮᱡ ᱠᱟᱛᱮ ᱫᱚ ᱢᱟᱱᱮ ᱵᱷᱟᱜᱮ ᱜᱤᱧ ᱵᱩᱡᱷᱟᱹᱣ ᱠᱮᱫᱟ᱾ ᱟᱨ ᱡᱟᱦᱟᱸ ᱦᱟᱸᱰᱮ ᱠᱷᱚᱱ ᱢᱟᱱᱮ ᱛᱚᱠᱷᱚᱱ ᱫᱚ ᱞᱚᱠᱰᱟᱣᱩᱱ, ᱟᱨ ᱞᱚᱠᱰᱟᱣᱩᱱ ᱨᱮ ᱩᱱᱟᱹᱜ ᱵᱷᱟᱜᱮ ᱯᱟᱲᱦᱟᱣ ᱵᱟᱝ ᱦᱩᱭ ᱠᱟᱱᱟ, ᱟᱨ ᱱᱟᱢᱵᱟᱨ ᱦᱚᱸ ᱠᱚᱢ ᱜᱮ ᱛᱟᱦᱮᱸ ᱞᱮᱱ ᱛᱤᱧᱟᱹ, 53%᱾ ᱟᱨ ᱱᱚᱰᱮ ᱦᱮᱡ ᱠᱟᱛᱮ ᱠᱟᱹᱴᱤᱡ ᱢᱟᱱᱮ ᱥᱟᱱᱛᱟᱲᱤ ᱛᱮ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸ ᱨᱮᱦᱚᱸ, ᱢᱟᱱᱮ ᱡᱟᱦᱟᱸ ᱜᱮ ᱠᱟᱹᱴᱤᱡ ᱢᱟᱱᱮ ᱡᱟᱹᱥᱛᱤ ᱠᱟᱹᱴᱤᱡ ᱟᱱᱟᱴ ᱦᱩᱭ ᱞᱮᱱ ᱛᱤᱧᱟᱹ, ᱠᱤᱱᱛᱩ ᱢᱟᱱᱮ ᱡᱟᱦᱟᱸ ᱛᱤᱱᱟᱹᱜ ᱤᱧ ᱫᱟᱲᱮ ᱠᱟᱣᱫᱟ, ᱢᱟᱱᱮᱧ ᱪᱮᱥᱴᱟ ᱠᱟᱫᱟ ᱟᱨ ᱱᱟᱢᱵᱟᱨ ᱧᱟᱢ ᱠᱟᱜᱼᱟᱹᱧ᱾ ᱟᱭᱢᱟ ᱟᱭᱢᱟ ᱥᱟᱨᱦᱟᱣ᱾ ᱱᱤᱛᱚᱜ ᱫᱚ ᱥᱩᱫᱷᱩ HS ᱫᱚ ᱢᱤᱫᱴᱟᱝ ᱢᱟᱱᱮ ᱜᱚᱱᱰᱤ ᱠᱟᱱᱟ ᱢᱟᱛᱨᱚ, ᱥᱠᱩᱞ ᱨᱮᱱᱟᱜ ᱜᱚᱱᱰᱤ ᱯᱟᱨᱚᱢ ᱱᱟ᱾ ᱟᱨᱦᱚᱸ ᱢᱟᱨᱟᱝ ᱩᱛᱟᱹᱨ ᱫᱟᱨᱟ ᱦᱟᱨᱟ ᱠᱟᱱᱟ, ᱡᱟᱦᱟᱸ ᱫᱚ ᱱᱚᱣᱟ ᱫᱚᱨᱭᱟ ᱠᱟᱱᱟ, ᱚᱱᱟᱨᱮ ᱵᱷᱟᱜᱮ ᱴᱷᱤᱠ ᱨᱮᱡᱟᱞᱴ ᱥᱮ ᱛᱟᱭᱱᱚᱢ ᱫᱟᱨᱟᱢ ᱫᱤᱱ ᱨᱮ ᱦᱟᱭᱟᱨ ᱮᱰᱩᱠᱮᱥᱚᱱ ᱨᱮ ᱵᱷᱟᱜᱮ ᱴᱷᱤᱠ ᱨᱮᱡᱟᱞᱴ ᱠᱟᱛᱮᱫ ᱢᱟᱨᱟᱝ ᱩᱛᱟᱹᱨ ᱥᱮ ᱞᱟᱯᱷᱟᱝ ᱰᱟᱦᱟᱨ ᱥᱮᱫ ᱵᱚᱱ ᱪᱟᱞᱟᱜᱼᱟ, ᱱᱚᱣᱟ ᱜᱮ ᱥᱠᱩᱞ ᱯᱟᱦᱴᱟ ᱠᱷᱚᱱ ᱟᱸᱥ ᱠᱩᱠᱢᱩ ᱛᱟᱦᱮᱱ ᱠᱟᱱ ᱛᱟᱞᱮᱭᱟ᱾ ᱟᱫᱚ ᱱᱚᱜᱼᱚᱭ ᱡᱮ ᱩᱱᱫᱤᱱ ᱠᱷᱚᱱ ᱱᱚᱣᱟ ᱥᱠᱩᱞ, ᱟᱢ 5-6 ᱵᱚᱪᱷᱚᱨ ᱫᱷᱩᱨᱤᱭᱟᱹ ᱱᱚᱣᱟ ᱥᱠᱩᱞ ᱨᱮᱢ ᱯᱟᱲᱦᱟᱣᱱᱟ, ᱱᱚᱣᱟ ᱥᱠᱩᱞ ᱨᱮ ᱪᱮᱫ ᱞᱮᱠᱟᱢ ᱟᱹᱭᱠᱟᱹᱣ ᱠᱮᱫᱟ? ᱛᱚ ᱤᱧ ᱱᱚᱣᱟ ᱥᱠᱩᱞ ᱨᱮ ᱟᱹᱰᱤ ᱜᱮ ᱵᱷᱟᱜᱮᱧ ᱟᱹᱭᱠᱟᱹᱣ ᱠᱟᱫᱟ᱾ ᱛᱚ ᱱᱚᱰᱮᱱ ᱠᱚ ᱴᱤᱪᱟᱨ ᱟᱹᱰᱤ ᱜᱟᱱ ᱵᱷᱟᱵᱽ ᱛᱮᱜᱮ ᱜᱚᱲᱚ ᱠᱚ ᱮᱢ ᱠᱟᱫᱟ ᱡᱮ ᱱᱚᱣᱟ ᱴᱷᱟᱶ ᱨᱮ ᱛᱤᱭᱳᱜ ᱞᱟᱹᱜᱤᱫ᱾ ᱟᱪᱪᱷᱟ, ᱟᱭᱢᱟ ᱟᱭᱢᱟ ᱥᱟᱨᱦᱟᱣ ᱛᱟᱦᱮᱱ ᱠᱟᱱᱟ᱾ ᱟᱫᱚ ᱯᱳᱭᱞᱳ ᱴᱷᱟᱶ ᱦᱟᱢᱮᱴᱤᱭᱟᱹ ᱦᱤᱥᱟᱹᱵ ᱛᱮ ᱟᱢ ᱚᱠᱟ ᱰᱟᱦᱟᱨ ᱛᱮ ᱛᱟᱭᱱᱚᱢ ᱫᱟᱨᱟᱢ ᱫᱤᱱ ᱨᱮ ᱪᱟᱞᱟᱣ ᱥᱟᱱᱟᱭᱮᱫ ᱢᱮᱭᱟ, ᱥᱮ ᱟᱵᱚᱨᱮᱱ ᱯᱟᱹᱴᱷᱩᱣᱟᱹ ᱠᱚ ᱚᱠᱟ ᱰᱟᱦᱟᱨ ᱛᱮᱠᱚ ᱪᱟᱞᱟᱜᱼᱟ, ᱱᱚᱣᱟ ᱠᱟᱹᱴᱤᱡ ᱫᱤᱥ ᱦᱩᱫᱤᱥ ᱮᱢ ᱢᱮ᱾ ᱯᱟᱹᱴᱷᱩᱣᱟᱹ ᱠᱚᱣᱟᱜ ᱞᱟᱹᱭ ᱫᱚ, ᱡᱟᱦᱟᱸᱭ ᱤᱧ ᱴᱷᱮᱱ ᱡᱩᱱᱤᱭᱟᱨ ᱠᱚ, ᱩᱱᱠᱩ ᱴᱷᱮᱱ ᱫᱚ ᱤᱧᱟᱹᱜ ᱱᱚᱣᱟ ᱥᱟᱸᱫᱮᱥ ᱛᱟᱦᱮᱱ ᱠᱟᱱᱟ ᱡᱮ ᱟᱠᱚᱣᱟᱜ ᱢᱚᱱᱮ ᱚᱠᱟ ᱠᱷᱚᱡᱟᱭ, ᱚᱱᱟ ᱛᱮᱜᱮ, ᱚᱱᱟ ᱥᱟᱛᱟᱢ ᱛᱮᱜᱮ ᱠᱚ ᱯᱟᱲᱦᱟᱜ ᱢᱟ᱾ ᱠᱟᱨᱚᱱ ᱱᱤᱡᱮᱨᱟᱜ ᱠᱩᱥᱤ ᱵᱮᱜᱚᱨ ᱫᱚ ᱮᱴᱟᱜ ᱦᱚᱲᱟᱜ ᱪᱟᱯ ᱛᱮ ᱚᱱᱟ ᱥᱟᱵᱡᱮᱠᱴ ᱫᱚ ᱦᱚᱭᱛᱳ ᱢᱤᱫ ᱪᱟᱸᱫᱚ ᱛᱷᱮᱠᱮ ᱵᱟᱨ ᱪᱟᱸᱫᱚᱢ ᱜᱚᱦᱚᱲᱟ, ᱢᱮᱱᱠᱷᱟᱱ ᱯᱩᱨᱟᱹ ᱵᱚᱪᱷᱚᱨ ᱜᱚᱦᱚᱲ ᱫᱚ ᱮᱠᱟᱞ ᱫᱚ ᱵᱟᱭ ᱜᱟᱱᱚᱜᱼᱟ᱾ ᱟᱨ ᱤᱧᱟᱹᱜ ᱡᱟᱦᱟᱸ ᱟᱸᱥ ᱛᱤᱧ, ᱡᱟᱦᱟᱸ ᱢᱟᱫᱽᱫᱷᱚᱢᱤᱠ ᱨᱮ ᱥᱮᱠᱮᱱᱰ ᱞᱮᱱ ᱨᱮᱦᱚᱸ, ᱚᱸᱰᱮ ᱦᱚᱸᱠᱚ ᱠᱩᱞᱤ ᱞᱤᱫᱤᱧᱟ, ᱱᱚᱣᱟ ᱜᱤᱧ ᱞᱟᱹᱭ ᱠᱮᱫᱟ ᱡᱮ ᱤᱧ ᱫᱚ ᱯᱨᱚᱯᱷᱮᱥᱟᱨᱟᱜ ᱤᱪᱪᱷᱟᱹ ᱢᱮᱱᱟᱜ ᱛᱤᱧᱟᱹ᱾ ᱚᱱᱟ ᱠᱷᱟᱹᱛᱤᱨ ᱠᱚᱞᱮᱡᱽ ᱠᱚ ᱮᱢ ᱵᱟᱲᱟ ᱠᱟᱛᱮ, MA ᱠᱚ ᱠᱚᱨᱟᱣ ᱠᱟᱛᱮ, ᱟᱫᱚ ᱱᱮᱴ ᱥᱮᱴ ᱮᱢ ᱠᱟᱛᱮ ᱜᱮ ᱤᱧᱟᱹᱜ ᱯᱨᱚᱯᱷᱮᱥᱚᱨ ᱨᱮᱱᱟᱜ ᱱᱚᱣᱟ ᱤᱪᱪᱷᱟᱹ ᱫᱚ ᱢᱮᱱᱟᱜ ᱛᱤᱧᱟᱹ᱾ ᱟᱨ ᱤᱧ ᱠᱷᱚᱡᱚᱜᱼᱟ ᱱᱚᱜᱼᱚ ᱱᱚᱣᱟ ᱛᱟᱲᱟᱢ ᱰᱟᱦᱟᱨ ᱨᱮ ᱡᱟᱦᱟᱱᱟᱜ ᱮᱴᱠᱮᱴᱚᱬᱮ ᱦᱩᱭᱩᱜᱼᱟ, ᱱᱚᱣᱟ ᱥᱠᱩᱞ ᱨᱮᱱ ᱢᱟᱪᱮᱫ ᱠᱚ ᱤᱧ ᱠᱚ ᱜᱚᱲᱚᱣᱟᱹᱧᱟ, ᱥᱮ ᱥᱟᱱᱟᱢ ᱱᱚᱣᱟ ᱟᱵᱚ ᱳᱭᱮᱥᱴ ᱵᱮᱝᱜᱚᱞ ᱨᱮᱱ ᱥᱟᱱᱛᱟᱲᱤ ᱴᱤᱪᱟᱨ ᱮᱥᱳᱥᱤᱭᱮᱥᱚᱱ ᱡᱟᱦᱟᱸ ᱢᱮᱱᱟᱜ ᱠᱚᱣᱟ, ᱥᱟᱱᱟᱢ ᱤᱧᱟᱹᱜ ᱱᱚᱣᱟ ᱜᱚᱲᱚ ᱠᱟᱹᱢᱤ ᱦᱚᱨᱟ ᱠᱚ ᱜᱚᱲᱚ ᱥᱚᱯᱚᱦᱚᱫ ᱟᱹᱧᱟ᱾ ᱟᱭᱢᱟ ᱟᱭᱢᱟ ᱥᱟᱨᱦᱟᱣ, ᱛᱟᱲᱟᱢ ᱰᱟᱦᱟᱨ ᱥᱟᱹᱜᱩᱱᱚᱜ ᱢᱟ᱾ ᱟᱨ ᱟᱢᱟᱜ ᱞᱟᱦᱟᱱᱛᱤ ᱨᱮ ᱡᱟᱦᱟᱸ ᱠᱚ ᱜᱚᱲᱚ ᱜᱚᱯᱚᱲᱚ ᱫᱚᱨᱠᱟᱨ ᱠᱟᱱᱟ, ᱱᱤᱡᱮ ᱯᱟᱦᱴᱟ ᱠᱷᱚᱱ ᱡᱟᱦᱟᱸ ᱠᱚ ᱠᱚᱨᱟᱣ ᱜᱟᱱᱚᱜᱼᱟ ᱥᱮ ᱥᱠᱩᱞ ᱯᱟᱦᱴᱟ ᱠᱷᱚᱱ ᱡᱟᱦᱟᱸ ᱠᱚᱨᱟᱣ ᱜᱟᱱᱚᱜᱼᱟ, ᱮᱠᱫᱚᱢ ᱠᱩᱨᱩᱢᱩᱴᱩ ᱛᱟᱦᱮᱱ ᱜᱮᱭᱟ᱾ ᱟᱨ ᱱᱚᱣᱟ ᱟᱵᱚᱣᱟᱜ ᱥᱟᱹᱜᱟᱹᱭ ᱫᱚ ᱱᱚᱣᱟ 2 ᱵᱚᱪᱷᱚᱨ ᱥᱩᱢᱩᱝ ᱫᱚ ᱵᱟᱝ, ᱡᱚᱛᱚ ᱫᱤᱱ ᱟᱫᱚ ᱵᱚᱱ ᱛᱟᱦᱮᱱᱟ, ᱥᱮ ᱱᱤᱡᱮ ᱦᱚᱸ ᱢᱟᱱᱮ ᱱᱚᱣᱟ ᱚᱱᱟ ᱯᱨᱚᱯᱷᱮᱥᱚᱱ ᱨᱮ ᱡᱚᱛᱚ ᱫᱤᱱ ᱛᱟᱦᱮᱸ ᱜᱟᱱᱚᱜᱼᱟ, ᱥᱮ ᱢᱟᱱᱮ ᱡᱚᱛᱚ ᱫᱤᱱ ᱩᱢᱮᱨ ᱛᱟᱦᱮᱱᱟ, ᱚᱵᱚᱥᱥᱳᱭ ᱫᱤᱥ ᱦᱩᱫᱤᱥ ᱮᱢ ᱜᱟᱱᱚᱜᱼᱟ᱾ ᱛᱟᱭᱱᱚᱢ ᱫᱟᱨᱟᱢ ᱫᱤᱱ ᱨᱮᱱ ᱦᱚᱸ ᱯᱟᱹᱴᱷᱩᱣᱟᱹ ᱟᱨᱦᱚᱸ ᱱᱚᱣᱟ 444, ᱡᱟᱦᱟᱸ ᱫᱚ 88% ᱦᱩᱭᱩᱜ ᱠᱟᱱᱟ, ᱟᱵᱚᱣᱟᱜ ᱟᱥ ᱫᱚ ᱛᱟᱦᱮᱱ ᱠᱟᱱᱟ 95% ᱥᱮ 98% ᱥᱮᱫ ᱪᱟᱞᱟᱣ᱾ ᱛᱟᱦᱚᱞᱮ ᱱᱚᱣᱟ ᱯᱟᱨᱥᱮᱱᱴᱮᱡᱽ ᱪᱤᱠᱟᱹ ᱛᱮᱵᱚᱱ ᱢᱟᱱᱮ ᱵᱟᱹᱲᱛᱤᱭᱟ, ᱱᱚᱣᱟ ᱫᱚ ᱥᱟᱱᱟᱢ ᱠᱚᱛᱮ ᱜᱮ ᱠᱩᱨᱩᱢᱩᱴᱩ ᱦᱩᱭᱩᱜ ᱛᱟᱵᱚᱱᱟ᱾ ᱢᱟ ᱟᱭᱢᱟ ᱟᱭᱢᱟ ᱯᱟᱹᱴᱷᱩᱣᱟᱹ, ᱱᱚᱰᱮᱱᱤᱡ ᱯᱟᱹᱴᱷᱩᱣᱟᱹ ᱠᱟᱹᱱᱩ ᱥᱚᱨᱮᱱ, ᱤᱛᱩᱱ ᱟᱥᱲᱟ ᱯᱟᱦᱴᱟ ᱠᱷᱚᱱ ᱟᱭᱢᱟ ᱟᱭᱢᱟ ᱥᱟᱨᱦᱟᱣ᱾ ᱫᱟᱨᱟᱭ ᱠᱟᱱ ᱫᱤᱱ ᱨᱮ ᱱᱟᱜ ᱠᱷᱟᱡ ᱪᱮᱫ ᱪᱤᱠᱟᱹ ᱵᱩᱡᱷᱟᱹᱣᱮᱫ ᱢᱮᱭᱟ, ᱪᱮᱫ ᱮᱢ ᱦᱩᱭᱩᱜᱼᱟ, ᱥᱮ ᱟᱵᱚᱨᱮᱱ ᱫᱟᱨᱟᱭ ᱠᱟᱱ ᱫᱤᱱ ᱨᱮᱱ ᱯᱟᱹᱴᱷᱩᱣᱟᱹ ᱠᱚ ᱪᱮᱫ ᱥᱟᱸᱫᱮᱥᱮᱢ ᱮᱢᱟ ᱠᱚᱣᱟ? ᱛᱚ ᱤᱧ ᱫᱚ ᱢᱟᱱᱮ ᱤᱧᱟᱹᱜ ᱟᱥᱟ ᱫᱚ ᱦᱩᱭᱩᱜ ᱠᱟᱱᱟ ᱡᱮ ᱤᱧ ᱫᱚ ᱴᱤᱪᱟᱨᱚᱜ ᱟᱹᱧ᱾ ᱟᱨ ᱛᱟᱭᱱᱚᱢ ᱫᱟᱨᱟᱢ ᱫᱤᱱ ᱨᱮ ᱪᱮᱫ ᱮᱢ ᱩᱭᱦᱟᱹᱨ ᱵᱷᱟᱵᱽᱱᱟᱭᱮᱫᱟ, ᱥᱮ ᱟᱵᱚᱨᱮᱱ ᱯᱟᱹᱴᱷᱩᱣᱟᱹ ᱠᱚ, ᱛᱟᱭᱱᱚᱢ ᱫᱟᱨᱟᱢ ᱫᱤᱱ ᱨᱮᱱ ᱯᱟᱹᱴᱷᱩᱣᱟᱹ ᱠᱚ ᱡᱟᱦᱟᱸ ᱪᱮᱫ ᱠᱚᱢ ᱞᱟᱹᱭ ᱟᱠᱚᱣᱟ ᱫᱤᱥ ᱦᱩᱫᱤᱥ? ᱛᱚ ᱤᱧ ᱛᱚ ᱤᱪᱪᱷᱟᱹ ᱛᱟᱦᱮᱸ ᱠᱟᱱ ᱛᱤᱧᱟᱹ ᱡᱮ ᱱᱤᱴ ᱮᱢᱟᱹᱧ᱾ ᱛᱚ ᱤᱧ ᱱᱤᱛᱚᱜ ᱫᱚ ᱡᱮᱱᱯᱟᱥ ᱮᱢ ᱞᱟᱹᱜᱤᱫ ᱟᱹᱧ, ᱛᱚ ᱚᱱᱟ ᱞᱟᱹᱜᱤᱫ ᱜᱮ ᱯᱨᱤᱯᱟᱨᱮᱥᱚᱱ ᱤᱧ ᱦᱟᱛᱟᱣ ᱮᱫᱟ᱾ ᱛᱚ ᱤᱧ ᱫᱚ ᱡᱩᱫᱤᱧ ᱪᱟᱜ ᱠᱷᱟᱱ ᱚᱱᱠᱟ ᱰᱚᱠᱴᱚᱨ ᱞᱟᱭᱤᱱ ᱠᱤᱝᱵᱟ ᱱᱟᱨᱥᱤᱝ ᱞᱟᱭᱤᱱ ᱤᱧ ᱪᱟᱜᱼᱟ᱾ ᱟᱨ ᱯᱚᱨᱮᱛᱮ ᱤᱧ ᱨᱮᱱ ᱡᱩᱱᱤᱭᱟᱨ ᱠᱚᱦᱚᱸ ᱤᱧᱤᱧ ᱞᱟᱹᱭᱟ ᱡᱮ ᱟᱯᱮ ᱪᱮᱫ ᱤᱪᱪᱷᱟᱹ ᱛᱟᱦᱮᱱ ᱛᱟᱯᱮᱭᱟ ᱚᱱᱟ ᱜᱮ ᱠᱚᱨᱟᱣ ᱯᱮ᱾ ᱟᱭᱢᱟ ᱟᱭᱢᱟ ᱥᱟᱨᱦᱟᱣ᱾ ᱱᱚᱣᱟ ᱡᱟᱦᱟᱸ ᱯᱨᱚᱯᱷᱮᱥᱚᱱ ᱮ ᱞᱟᱹᱭ ᱠᱮᱫᱟ, ᱟᱞᱟᱜᱽ ᱯᱨᱚᱯᱷᱮᱥᱚᱱ᱾ ᱯᱳᱭᱞᱳ ᱵᱟᱨᱭᱟ ᱯᱟᱹᱴᱷᱩᱣᱟᱹ ᱡᱟᱦᱟᱸ ᱵᱚᱱ ᱧᱮᱞ ᱠᱮᱫᱟ, ᱱᱩᱠᱤᱱ ᱫᱚ ᱴᱤᱪᱤᱝ ᱯᱨᱚᱯᱷᱮᱥᱚᱱ ᱨᱮᱜᱮ ᱦᱮᱡ, ᱟᱫᱚ ᱱᱩᱭ ᱫᱚ ᱱᱟᱨᱥᱤᱝ ᱯᱨᱚᱯᱷᱮᱥᱚᱱ ᱥᱮ ᱢᱮᱰᱤᱠᱮᱞ ᱥᱮᱫ ᱪᱟᱞᱟᱣ ᱨᱮᱱᱟᱜ ᱩᱭᱦᱟᱹᱨ ᱵᱷᱟᱵᱽᱱᱟ ᱥᱚᱫᱚᱨᱮᱫ ᱛᱟᱭᱟ ᱥᱮ ᱢᱮᱱᱟᱜ ᱛᱟᱭᱟ᱾ ᱟᱨ ᱚᱱᱟ ᱠᱷᱟᱹᱛᱤᱨ ᱜᱮ ᱦᱚᱭᱛᱳ ᱥᱟᱭᱮᱱᱥ ᱛᱮᱫᱚᱭ ᱯᱟᱲᱦᱟᱣ ᱠᱟᱱᱟ᱾ ᱫᱮᱠᱷᱤ ᱱᱤᱴ, ᱡᱮᱱᱯᱟ ᱱᱚᱣᱟ ᱠᱚᱨᱮ ᱪᱮᱫ ᱞᱮᱠᱟᱭ ᱨᱮᱡᱟᱞᱴ ᱮᱫᱟ ᱟᱨ ᱪᱮᱫ ᱞᱮᱠᱟ ᱛᱤᱱᱟᱹᱜ ᱴᱟ ᱞᱟᱦᱟᱱᱛᱤ ᱥᱮᱫ ᱪᱟᱞᱟᱣ ᱜᱟᱱᱚᱜ ᱠᱟᱱᱟ᱾ ᱢᱟ ᱥᱠᱩᱞ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱛᱟᱦᱮᱱ ᱠᱟᱱᱟ᱾ ᱟᱭᱢᱟ ᱟᱭᱢᱟ ᱥᱟᱨᱦᱟᱣ ᱛᱟᱦᱮᱱ ᱠᱟᱱᱟ᱾ ᱥᱩᱫᱷᱩ ᱟᱵᱚᱣᱟᱜ ᱠᱩᱠᱢᱩ ᱫᱚ ᱛᱟᱦᱮᱱ ᱜᱮᱭᱟ, ᱡᱮᱢᱚᱱ ᱦᱚᱯᱚᱱ ᱠᱷᱚᱱ ᱦᱚᱸ ᱠᱩᱠᱢᱩ ᱮᱛᱚᱦᱚᱵ ᱞᱟᱹᱠᱛᱤ ᱠᱟᱱᱟ, ᱢᱮᱱᱠᱷᱟᱱ ᱠᱩᱠᱢᱩ ᱫᱚ ᱟᱹᱰᱤ ᱞᱟᱯᱷᱟᱝ ᱥᱮᱫ ᱛᱟᱦᱮᱱ ᱢᱟ, ᱡᱟᱛᱮ ᱠᱚᱞᱮᱡᱽ ᱤᱭᱩᱱᱤᱵᱷᱟᱨᱥᱤᱴᱤ ᱠᱚᱨᱮ ᱯᱨᱚᱯᱷᱮᱥᱟᱨ ᱜᱟᱱᱚᱜᱼᱟ᱾ ᱟᱫᱚ ᱚᱱᱟ ᱨᱮᱱᱟᱜ ᱚᱯᱥᱮᱱ ᱵᱟᱝ ᱛᱟᱦᱮᱸ ᱞᱮᱱᱠᱷᱟᱱ ᱞᱟᱛᱟᱨ ᱫᱚ ᱛᱟᱦᱮᱱ ᱜᱮᱭᱟ᱾ ᱛᱟᱹᱣ ᱢᱟᱱᱮ ᱦᱩᱰᱤᱧ ᱠᱷᱚᱱ ᱦᱚᱸ ᱠᱩᱠᱢᱩ ᱢᱟᱨᱟᱝ ᱦᱚᱸ, ᱡᱮᱨᱚᱠᱚᱢ ᱡᱮ ᱦᱩᱰᱤᱧ ᱠᱩᱠᱢᱩ ᱠᱷᱚᱱ ᱢᱟᱨᱟᱝ ᱥᱮᱫ ᱤᱧ ᱪᱟᱞᱟᱜᱼᱟ, ᱱᱚᱣᱟ ᱦᱚᱸ ᱢᱤᱫᱴᱟᱝ ᱱᱟᱯᱟᱭ ᱰᱟᱦᱟᱨ ᱠᱟᱱ ᱜᱮᱭᱟ᱾ ᱟᱭᱢᱟ ᱟᱭᱢᱟ ᱥᱟᱨᱦᱟᱣ ᱛᱟᱦᱮᱱ ᱠᱟᱱᱟ᱾ ᱛᱟᱭᱱᱚᱢ ᱫᱟᱨᱟᱢ ᱫᱤᱱ ᱨᱮ ᱱᱚᱝᱠᱟ ᱜᱮ ᱤᱛᱩᱱ ᱥᱟᱶ ᱥᱮ ᱱᱚᱣᱟ ᱥᱠᱩᱞ ᱥᱟᱶ ᱥᱟᱹᱜᱟᱹᱭ ᱵᱚᱱ ᱫᱚᱦᱚᱭ ᱢᱟ ᱟᱨ ᱞᱟᱦᱟᱱᱛᱤ ᱥᱮᱫ ᱵᱚᱱ ᱪᱟᱞᱟᱜ ᱢᱟ᱾ ᱟᱨ ᱥᱠᱩᱞ ᱯᱟᱦᱴᱟ ᱠᱷᱚᱱ ᱱᱚᱰᱮ ᱩᱰᱩᱝ ᱠᱟᱛᱮ ᱨᱮᱦᱚᱸ ᱱᱚᱰᱮᱱᱟᱜ ᱜᱚᱲᱚ ᱜᱚᱯᱚᱲᱚ ᱫᱚ ᱚᱵᱚᱥᱥᱳᱭ ᱛᱟᱦᱮᱱ ᱜᱮᱭᱟ ᱛᱟᱭᱱᱚᱢ ᱫᱟᱨᱟᱢ ᱫᱤᱱ ᱨᱮ᱾ ᱢᱟ ᱟᱭᱢᱟ ᱟᱭᱢᱟ ᱥᱟᱨᱦᱟᱣ᱾